ᱡᱤᱱᱫᱟᱵᱟᱫ, ᱡᱤᱱᱫᱟᱵᱟᱫ᱾ ᱴᱚᱞᱟ ᱨᱮ ᱵᱤᱡᱽᱞᱤ ᱵᱟᱹᱱᱩᱜ ᱠᱷᱟᱹᱛᱤᱨ ᱦᱚᱨ ᱮᱥᱮᱫ ᱠᱟᱛᱮᱫ ᱟᱠᱚᱣᱟᱜ ᱨᱟᱹᱜᱤ ᱠᱚ ᱥᱚᱫᱚᱨ ᱠᱮᱜᱼᱟ ᱵᱟᱨᱭᱟ ᱟᱹᱛᱩ ᱨᱤᱱᱤᱡ ᱦᱚᱲ᱾ ᱵᱷᱟᱨᱚᱛ ᱥᱣᱟᱫᱷᱤᱱ ᱟᱛᱮᱫ 75 ᱥᱟᱞ ᱦᱩᱭᱮᱱ ᱜᱮᱭᱟ, ᱱᱤᱛ ᱦᱚᱸ ᱰᱤᱵᱨᱤ ᱵᱟᱹᱛᱤ ᱨᱮᱜᱮ ᱢᱮᱱᱟᱜ ᱟᱠᱟᱫ ᱠᱚᱣᱟ ᱵᱟᱨᱭᱟ ᱟᱹᱛᱩ ᱨᱤᱱᱤᱡ ᱦᱚᱲ᱾ ᱜᱷᱚᱴᱚᱱᱟ ᱦᱩᱭᱩᱜ ᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱯᱛᱤᱯᱚᱫᱟ ᱵᱞᱚᱠ ᱨᱮᱱᱟᱝ ᱥᱟᱜᱚᱨ ᱥᱟᱦᱤ ᱟᱨ ᱠᱚᱯᱞᱟᱪᱩᱣᱟ ᱟᱹᱛᱩ ᱨᱤᱱ ᱦᱚᱲ ᱫᱚ ᱱᱤᱛ ᱦᱚᱸ ᱰᱤᱵᱨᱤ ᱵᱟᱹᱛᱤ ᱨᱮᱜᱮ ᱢᱮᱱᱟᱜ ᱟᱠᱟᱫ ᱠᱚᱣᱟ᱾ ᱠᱷᱚᱵᱚᱨ ᱱᱚᱣᱟ ᱫᱚ ᱤᱞᱮᱠᱥᱚᱱ ᱨᱮᱱᱟᱝ 3 ᱪᱟᱸᱫᱚ ᱢᱟᱲᱟᱝ ᱨᱮ ᱦᱚᱨ ᱮᱥᱮᱫ ᱠᱟᱛᱮᱫ ᱱᱚᱝᱠᱟ ᱯᱨᱚᱛᱤᱵᱟᱫ ᱠᱚ ᱡᱚᱲᱟᱣ ᱞᱮᱜᱼᱟ, ᱢᱮᱱᱠᱷᱟᱱ ᱤᱱ ᱜᱷᱟᱹᱲᱤᱡ ᱠᱚ ᱢᱮᱱ ᱞᱮᱜᱼᱟ ᱡᱟᱦᱟᱸ ᱫᱚ 3 ᱪᱟᱸᱫᱚ ᱵᱷᱤᱛᱤᱨ ᱨᱮ ᱞᱟᱹᱭᱤᱱ ᱞᱮ ᱮᱢᱟ ᱯᱮᱭᱟ ᱢᱮᱱ ᱠᱟᱛᱮᱫ᱾ ᱢᱮᱱᱠᱷᱟᱱ ᱫᱩᱠ ᱨᱮᱱᱟᱝ ᱠᱟᱛᱷᱟ, ᱱᱤᱛ ᱵᱷᱳᱨ ᱞᱟᱹᱭᱤᱱ ᱵᱟᱝ ᱠᱚ ᱮᱢᱟᱫ ᱠᱚᱣᱟ, ᱟᱨ ᱵᱟᱝ ᱠᱚ ᱮᱢᱟᱫ ᱠᱚ ᱠᱷᱟᱹᱛᱤᱨ ᱱᱩᱠᱩ ᱦᱚᱲ ᱫᱚᱠᱚ ᱛᱟᱛᱟᱣ ᱞᱮᱱᱟ ᱟᱨ ᱫᱚᱦᱲᱟ ᱛᱮ ᱰᱟᱦᱟᱨ ᱠᱚ ᱮᱥᱮᱫ ᱞᱮᱜᱼᱟ᱾ ᱛᱮᱦᱮᱧ ᱥᱮᱛᱟᱜ 7 ᱴᱟᱲᱟᱝ ᱠᱷᱚᱱ 11 ᱴᱟᱲᱟᱝ ᱵᱷᱳᱨ ᱠᱚᱯᱛᱤᱯᱚᱫᱟ ᱠᱷᱚᱱ ᱥᱮᱱ ᱟᱠᱟᱱ ᱩᱫᱽᱲᱟ ᱦᱚᱨ ᱠᱚ ᱮᱥᱮᱫ ᱞᱮᱜᱼᱟ, ᱡᱟᱦᱟᱸ ᱫᱚ 11 ᱴᱟᱲᱟᱝ ᱦᱩᱭᱮᱱ ᱠᱷᱟᱱ ᱜᱮ SDO ᱟᱨ JE ᱫᱟᱹᱲ ᱠᱟᱛᱮᱫ ᱠᱤᱱ ᱦᱮᱡ ᱥᱮᱴᱮᱨ ᱞᱮᱱᱟ ᱟᱨ ᱦᱮᱡ ᱠᱟᱛᱮᱫ ᱱᱩᱠᱩ ᱦᱚᱲ ᱥᱟᱞᱟᱜ ᱜᱟᱯᱟᱞᱢᱟᱨᱟᱣ ᱠᱟᱛᱮᱫ ᱦᱚᱨ ᱫᱚᱠᱚ ᱟᱲᱟᱜ ᱞᱮᱜᱼᱟ᱾ ᱟᱨ JE ᱟᱨ SDO ᱱᱚᱣᱟ ᱠᱤᱱ ᱢᱮᱱ ᱦᱚᱪᱚ ᱟᱠᱟᱫ ᱫᱚ ᱚᱠᱴᱳᱵᱚᱨ ᱥᱩᱫᱷᱟ ᱡᱟᱦᱟᱸ ᱞᱮᱠᱟ ᱟᱯᱮᱭᱟᱜ ᱵᱟᱨᱭᱟ ᱴᱚᱞᱟ ᱨᱮ ᱵᱤᱡᱽᱞᱤ ᱵᱟᱹᱛᱤ ᱥᱮᱴᱮᱨᱚᱜᱼᱟ ᱢᱮᱱ ᱠᱟᱛᱮᱫ ᱠᱤᱱ ᱢᱮᱱ ᱦᱚᱪᱚ ᱟᱠᱟᱫᱼᱟ᱾ ᱟᱨ ᱦᱚᱲ ᱠᱚ ᱢᱮᱱ ᱦᱚᱪᱚ ᱟᱠᱟᱫᱼᱟ, ᱡᱩᱫᱤ ᱵᱟᱝ ᱥᱮᱴᱮᱨᱚᱜᱼᱟ ᱮᱱᱠᱷᱟᱱ ᱦᱤᱡᱩᱜ ᱠᱟᱱ ᱥᱚᱢᱚᱭ ᱨᱮ ᱟᱨᱦᱚᱸ ᱱᱚᱝᱠᱟ ᱜᱮ ᱯᱚᱫᱚᱠᱷᱮᱯ ᱤᱫᱤᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱫᱮᱞᱟ ᱵᱚᱱ ᱧᱮᱞᱟ ᱡᱟᱦᱟᱸ ᱡᱚᱜᱽᱫᱤᱥ ᱢᱩᱨᱢᱩᱣᱟᱜ ᱨᱤᱯᱳᱨᱴ᱾ ᱧᱩᱛᱩᱢ ᱦᱩᱭᱩᱜ ᱠᱟᱱᱟ ᱡᱩᱵᱨᱟᱡᱽ ᱥᱟᱢᱟᱛ, ᱯᱚᱧᱪᱟᱭᱮᱛ ᱥᱟᱲᱚᱪᱩᱣᱟ, ᱴᱚᱞᱟ ᱦᱩᱭᱩᱜ ᱠᱟᱱᱟ ᱥᱟᱜᱟᱨ ᱴᱚᱞᱟ, ᱵᱞᱚᱠ ᱠᱚᱯᱛᱤᱯᱚᱫᱟ᱾ ᱛᱮᱦᱮᱧ ᱟᱞᱮ ᱠᱚᱯᱛᱤᱯᱚᱫᱟ ᱩᱫᱩᱲᱟ ᱦᱚᱨ ᱨᱟᱬᱟᱯᱚᱥᱤ ᱯᱩᱞ ᱨᱮ, ᱯᱩᱞ ᱨᱮᱞᱮ ᱫᱩᱲᱩᱵ ᱟᱠᱟᱱᱟ᱾ ᱛᱚ ᱟᱞᱮ ᱴᱚᱞᱟ ᱨᱮ ᱫᱤᱨᱜᱷᱚ ᱫᱤᱱ ᱦᱩᱭᱮᱱᱟ ᱤᱞᱮᱠᱴᱨᱤᱠ ᱵᱟᱹᱪᱩᱜ ᱮᱱᱟ᱾ ᱛᱚ ᱱᱚᱣᱟ ᱵᱚᱨᱥᱚ ᱜᱮ ᱤᱞᱮᱠᱥᱚᱱ ᱢᱟᱲᱟᱝ ᱨᱮ, ᱢᱟᱱᱮ ᱤᱞᱮᱠᱥᱚᱱ 3 ᱢᱟᱥ ᱛᱟᱦᱮᱸ ᱞᱮᱱᱟ, ᱩᱱ ᱡᱚᱦᱚᱜ ᱟᱞᱮ ᱞᱮ ᱨᱟᱥᱛᱟ ᱨᱩᱠᱩ ᱞᱮᱜᱼᱟ ᱡᱟᱢᱵᱚᱱᱤ ᱪᱷᱚᱠᱚ ᱨᱮ᱾ ᱡᱷᱚᱛᱚ ᱚᱯᱷᱤᱥᱚᱨ ᱠᱚᱠᱚ ᱦᱮᱡ ᱞᱮᱱᱟ ᱫᱚᱥᱟᱨ ᱦᱤᱞᱳᱜ, ᱡᱷᱚᱛᱚ ᱚᱞᱵᱟᱞ ᱠᱮᱜᱼᱟ ᱠᱚ, ᱤᱫᱤ ᱠᱮᱜᱼᱟ ᱠᱚ, ᱱᱤᱛ ᱯᱚᱨᱡᱚᱱᱛᱚ ᱫᱮᱠᱷᱟ ᱫᱚᱨᱥᱚᱱ ᱜᱮ ᱵᱟᱹᱱᱩᱜ ᱟᱹᱱᱤᱡ᱾ ᱡᱚᱫᱤ ᱟᱞᱮ ᱛᱮᱦᱮᱧ ᱱᱚᱝᱠᱟ ᱞᱮ ᱱᱤᱥᱯᱚᱛᱤ ᱟᱠᱟᱫᱼᱟ, ᱡᱚᱫᱤ ᱛᱮᱦᱮᱧ ᱚᱠᱚᱭ ᱚᱯᱷᱤᱥᱚᱨ ᱵᱟᱭ ᱦᱤᱡᱩᱜᱼᱟ, ᱱᱚᱰᱮ ᱜᱮ ᱫᱟᱠᱟ ᱩᱛᱩ ᱪᱚᱸᱫᱟ ᱠᱟᱛᱮ ᱱᱚᱰᱮ ᱞᱮ ᱛᱟᱦᱮᱱᱟ᱾ ᱡᱚᱫᱤ ᱚᱠᱚᱭ ᱠᱚ ᱜᱤᱫᱽᱨᱟᱹ ᱠᱚ ᱯᱚᱨᱡᱚᱱᱛᱚ ᱠᱚ ᱟᱹᱜᱩ ᱟᱠᱟᱫ ᱠᱚᱣᱟ, ᱥᱚᱨᱠᱟᱨ ᱡᱮ ᱰᱤᱠᱞᱮᱭᱟᱨ ᱟᱠᱟᱫ ᱴᱚᱞᱟ ᱴᱚᱞᱟ ᱨᱮ ᱤᱞᱮᱠᱴᱨᱤ ᱞᱮ ᱮᱢᱟ ᱠᱚᱣᱟ, ᱚᱠᱚᱨᱮ? ᱦᱟᱭ ᱨᱮ ᱱᱚᱵᱤᱱ ᱥᱚᱨᱠᱟᱨ, ᱱᱚᱝᱠᱟ ᱟᱢ ᱫᱚ ᱯᱨᱚᱛᱤᱥᱨᱩᱛᱤ ᱫᱚ᱾ ᱵᱟᱝ᱾ ᱛᱚ ᱛᱮᱦᱮᱧ ᱜᱤᱫᱽᱨᱟᱹ ᱠᱚᱠᱚ ᱦᱮᱡ ᱟᱠᱟᱱᱟ, ᱡᱩᱫᱤ ᱠᱚ ᱚᱥᱩᱵᱤᱫᱷᱟ ᱱᱚᱵᱤᱱ ᱥᱚᱨᱠᱟᱨ ᱫᱟᱭᱤ, ᱠᱚᱞᱮᱠᱴᱚᱨ ᱫᱟᱭᱤ᱾ ᱧᱩᱛᱩᱢ ᱫᱚ ᱪᱚᱢᱯᱟ ᱥᱤᱝ᱾ ᱟᱹᱞᱤᱧ ᱛᱤᱥᱤ ᱱᱤᱱᱛᱟᱜ ᱞᱮ ᱫᱩᱵᱮ ᱠᱟᱱᱟ, ᱟᱞᱮ ᱠᱚᱨᱮᱱᱴ ᱢᱮᱱᱛᱮ ᱞᱮ ᱫᱩᱵᱮ ᱠᱟᱱᱟ, ᱥᱮᱛᱟᱜ 7ᱴᱟ ᱛᱮᱞᱮ ᱫᱩᱵᱮ ᱠᱟᱱᱟ, ᱱᱟ ᱯᱚᱨᱡᱚᱱᱛᱚ ᱞᱮ ᱫᱩᱵᱮ ᱠᱟᱱᱟ᱾ ᱤᱞᱮᱠᱴᱨᱤᱠ ᱚᱯᱷᱤᱥᱟᱨ ᱠᱚ ᱦᱤᱡᱩᱜ ᱟᱠᱚ ᱢᱮᱛᱟᱫ ᱞᱮᱭᱟ, ᱱᱟ ᱯᱚᱨᱡᱚᱱᱛᱚ ᱠᱟᱠᱚ ᱦᱤᱡᱩᱜ ᱠᱟᱱᱟ᱾ ᱮᱱᱛᱚ ᱱᱟ ᱡᱩᱫᱤ ᱱᱟ ᱚᱸᱰᱚ ᱜᱷᱚᱱᱴᱟ ᱵᱷᱤᱛᱨᱤ ᱡᱩᱫᱤ ᱠᱟᱠᱚ ᱦᱤᱡᱩᱜᱼᱟ ᱤᱞᱮᱠᱴᱨᱤᱠ ᱚᱯᱷᱤᱥᱟᱨ ᱠᱚ, ᱚᱸᱰᱚ ᱜᱮᱞᱮ ᱨᱟᱥᱛᱟ ᱨᱩᱠᱚᱭᱟᱞᱮ᱾ ᱟᱞᱮ ᱟᱛᱳ ᱢᱮᱱᱟᱜ ᱦᱚᱨᱟ ᱮᱛᱮ᱾ ᱟᱞᱮ ᱱᱤᱢᱤᱱ ᱫᱤᱱ ᱮᱛᱮ ᱟᱞᱮ ᱟᱛᱳ ᱨᱮ ᱠᱚᱨᱮᱱᱴ ᱵᱟᱹᱱᱩᱜᱼᱟ᱾ ᱠᱚᱨᱮᱱᱴ ᱢᱮᱱᱛᱮ ᱞᱮ ᱫᱟᱹᱵᱤ ᱞᱮᱫᱟ ᱞᱮ ᱥᱚᱨᱠᱟᱨ ᱠᱚ ᱛᱟᱜ ᱨᱮ, ᱤᱞᱮᱠᱴᱨᱤᱠ ᱚᱯᱷᱤᱥ ᱨᱮ ᱠᱟᱜᱚᱡᱽ ᱠᱚᱞᱮ ᱮᱢ ᱞᱮᱫᱟ᱾ ᱱᱟ ᱯᱚᱨᱡᱚᱱᱛᱚ ᱟᱞᱮ ᱟᱛᱳ ᱛᱮ ᱢᱮᱱᱰᱚ ᱠᱷᱩᱱᱴᱤ ᱪᱤ ᱛᱟᱨᱚ ᱠᱟ ᱥᱮᱱ ᱟᱠᱟᱱᱟ᱾ ᱤᱞᱮᱠᱥᱚᱱ ᱯᱩᱨᱵᱚᱨᱩ ᱞᱮ ᱨᱟᱥᱛᱟ ᱨᱩᱠᱚ ᱞᱮᱫᱟ ᱡᱮ 3 ᱢᱟᱥ ᱵᱷᱤᱛᱚᱨ ᱨᱮ ᱠᱚᱨᱮᱱᱴ ᱞᱮ ᱟᱹᱜᱩ ᱯᱮᱭᱟ ᱠᱚ ᱢᱮᱛᱟᱫ ᱞᱮᱭᱟ᱾ ᱱᱟ ᱯᱚᱨᱡᱚᱱᱛᱚ ᱚᱠᱟᱨᱮ 4 ᱢᱟᱥ ᱠᱤ 5 ᱢᱟᱥ ᱩᱵᱟᱭᱮᱱᱟ, ᱮᱱᱨᱮᱦᱚᱸ ᱪᱤᱠᱟᱱ ᱚᱯᱷᱤᱥᱟᱨ ᱦᱚᱸ ᱟᱞᱮ ᱟᱛᱳ ᱠᱟᱭ ᱥᱮᱱᱚᱜ ᱛᱟᱱᱟ᱾ ᱟᱞᱮ ᱟᱛᱳ ᱨᱮ ᱠᱚᱨᱮᱱᱴ ᱢᱮᱱᱛᱮ ᱠᱩᱞᱤ ᱛᱮ ᱚᱠᱚᱭ ᱠᱟᱠᱚ ᱥᱮᱱᱚᱜ ᱛᱟᱱᱟ᱾ ᱱᱚᱢᱵᱚᱨ ᱠᱚᱞᱮ ᱯᱷᱳᱱ ᱮᱢ ᱞᱮᱫ ᱞᱮᱭᱟ ᱠᱚ, ᱯᱷᱳᱱ ᱛᱟᱱᱟᱞᱮ ᱠᱟᱭ ᱜᱮ ᱟᱞᱮ ᱚᱯᱷᱤᱥᱟᱨ ᱠᱚᱞᱮ ᱵᱚᱫᱚᱞᱮᱭᱟ ᱠᱚ ᱢᱮᱱᱮᱭᱟ᱾ ᱟᱫᱚ ᱚᱠᱚᱭ ᱞᱮ ᱠᱟᱡᱤᱭᱮ? ᱟᱞᱮ ᱠᱚᱨᱮᱱᱴ ᱢᱮᱱᱛᱮ ᱫᱚ ᱡᱮ ᱟᱞᱮ ᱚᱠᱚᱱ ᱚᱯᱷᱤᱥᱟᱨ ᱞᱮ ᱠᱟᱡᱤ ᱞᱮ, ᱮᱱ ᱚᱯᱷᱤᱥᱟᱨ ᱫᱚ ᱵᱚᱫᱚᱞᱮᱭᱟ ᱱᱟ, ᱮᱴᱟᱜ ᱚᱯᱷᱤᱥᱟᱨ ᱦᱤᱡᱩᱜ ᱮᱱᱟ᱾ ᱱᱟ ᱤᱱᱟᱹ ᱢᱮᱱᱛᱮ ᱟᱞᱮ ᱱᱤᱱᱛᱟ ᱨᱮᱞᱮ ᱫᱩᱵᱮ ᱠᱟᱱᱟ᱾